ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱢᱤᱫᱴᱟᱝ ᱯᱮᱥᱮᱱᱴ ᱴᱷᱮᱱ ᱞᱤᱧ ᱦᱮᱡ ᱟᱠᱟᱱᱟ᱾ ᱟᱫᱚ ᱱᱩᱠᱤᱱ ᱠᱤᱪᱷᱩ ᱠᱤᱱ, ᱟᱹᱰᱤ ᱫᱤᱱ ᱠᱤᱱ ᱡᱚᱢ ᱠᱮᱫ ᱛᱮᱠᱤᱱ ᱵᱮᱥ ᱟᱠᱟᱱᱟ ᱡᱟᱦᱳᱠ᱾ ᱟᱫᱚ ᱱᱩᱠᱤᱱᱤᱡ ᱦᱚᱲ ᱠᱟᱱ ᱛᱟᱦᱮᱸᱱᱟ ᱡᱟᱦᱟᱸᱭ ᱯᱮᱥᱮᱱᱴ᱾ ᱟᱨ ᱟᱹᱞᱤᱧ ᱱᱚᱣᱟ ᱞᱤᱧ ᱠᱩᱞᱤ ᱠᱟᱱᱟ, ᱢᱟᱲᱟᱝ ᱢᱟᱛᱟᱭ, ᱢᱟᱲᱟᱝ ᱛᱟᱭ ᱛᱟᱦᱮᱸ ᱠᱟᱱᱟ, ᱠᱨᱤᱴᱤᱱᱟᱭᱤᱱ ᱛᱟᱭ ᱛᱟᱦᱮᱸ ᱠᱟᱱᱟ 8.26, ᱦᱮᱸ ᱪᱮ? 8.26 ᱛᱟᱭ ᱛᱟᱦᱮᱸ ᱠᱟᱱᱟ᱾ ᱨᱟᱱᱮ ᱡᱚᱢ ᱠᱮᱜᱼᱟ᱾ ᱨᱟᱱ ᱡᱚᱢ ᱛᱟᱭᱚᱢ ᱱᱤᱛᱚᱜᱟᱜ ᱯᱚᱡᱤᱥᱚᱱ ᱛᱟᱭ ᱪᱮᱫ ᱞᱮᱠᱟ? ᱛᱤᱱᱟᱹᱜ ᱛᱟᱭ ᱢᱮᱱᱟᱜᱼᱟ ᱱᱤᱛᱚᱜ? ᱠᱨᱤᱴᱤᱱᱟᱭᱤᱱ ᱴᱮᱥᱴ ᱦᱚᱪᱚ ᱟᱠᱟᱫ ᱫᱚᱵᱤᱱ? ᱛᱤᱱᱟᱹᱜ ᱢᱮᱱᱟᱜᱼᱟ? 0 ᱯᱚᱭᱮᱱᱴ? ᱥᱚᱠᱛᱚ ᱫᱷᱟᱨᱟ ᱵᱤᱱ ᱨᱚᱲᱟ, ᱟᱸᱡᱚᱢ ᱧᱚᱜᱟ ᱛᱚᱵᱮ᱾ 0 ᱯᱚᱭᱮᱱᱴ? ᱱᱩᱠᱤᱱᱟᱜ ᱢᱮᱱᱟᱜᱼᱟ 0.7᱾ ᱢᱟᱲᱟᱝ ᱛᱮᱠᱤᱱ ᱛᱟᱦᱮᱸ ᱠᱟᱱᱟ 8.26᱾ ᱟᱨ ᱡᱚᱛᱚ ᱨᱟᱱ ᱠᱳᱨᱥ ᱠᱤᱱ ᱠᱚᱢᱯᱞᱤᱴ ᱠᱮᱜᱼᱟ᱾ ᱱᱩᱠᱤᱱ ᱡᱚᱢ ᱠᱤᱱ ᱮᱦᱚᱵ ᱞᱮᱜᱼᱟ, ᱡᱚᱢ ᱠᱤᱱ ᱮᱦᱚᱵ ᱞᱮᱫ ᱛᱟᱦᱮᱱᱚᱜ 15 ᱰᱤᱥᱮᱢᱵᱚᱨ ᱥᱮᱫ ᱨᱮ᱾ 15 ᱰᱤᱥᱮᱢᱵᱚᱨ ᱥᱮᱫ ᱨᱮᱠᱤᱱ ᱡᱚᱢ ᱠᱤᱱ ᱮᱦᱚᱵ ᱞᱮᱫ ᱛᱟᱦᱮᱱ᱾ ᱢᱟᱨᱪ ᱥᱮᱫ ᱨᱮᱫᱚ ᱡᱟᱦᱟᱸ ᱛᱟᱹᱠᱤᱱ ᱱᱚᱨᱢᱟᱞ ᱛᱟᱦᱮᱸ ᱞᱮᱱᱟ, ᱱᱚᱜᱼᱚᱭ ᱱᱟᱦᱟᱜ 0.7, ᱢᱟᱱᱮ 100% ᱱᱚᱨᱢᱟᱞ 0.7, 0 ᱯᱚᱭᱮᱱᱴ, ᱚᱱᱠᱟ ᱨᱮᱫᱚ 0.5, 6, 7, ᱱᱚᱛᱮ ᱫᱚ ᱱᱚᱨᱢᱟᱞ ᱜᱮᱭᱟ᱾ ᱟᱫᱚ ᱠᱳᱨᱥ ᱠᱚᱢᱯᱞᱤᱴ ᱞᱮᱱᱠᱷᱟᱱ ᱱᱚᱝᱠᱟ ᱱᱚᱨᱢᱟᱞᱚᱜ ᱠᱟᱱᱟ᱾ ᱟᱫᱚ ᱟᱹᱵᱤᱱ ᱵᱮᱥ ᱮᱱᱟ ᱱᱤᱛᱚᱜ, ᱱᱤᱛᱚᱜ ᱢᱟ ᱨᱩᱣᱟᱹᱜ ᱠᱟᱱᱟ, ᱵᱮᱥ ᱮᱱ ᱛᱟᱭᱚᱢ ᱟᱹᱵᱤᱱ ᱢᱟᱲᱟᱝ ᱚᱠᱟ ᱞᱮᱠᱟ ᱵᱤᱱ ᱵᱩᱡᱷᱟᱹᱣ ᱞᱮᱫ ᱛᱟᱦᱮᱸᱫ, ᱡᱟᱦᱟᱸ ᱞᱮᱠᱟᱭ ᱨᱩᱣᱟᱹᱜ ᱠᱟᱱ ᱛᱟᱦᱮᱸᱫ, ᱟᱨ ᱱᱤᱛᱚᱜ ᱛᱤᱱᱟᱹᱜ ᱨᱟᱹᱥᱠᱟᱹ ᱵᱤᱱ ᱵᱩᱡᱷᱟᱹᱣᱟ ᱡᱟᱦᱟᱸ ᱵᱮᱥ ᱮᱱ ᱛᱟᱭᱚᱢ? ᱵᱟᱭ ᱵᱟᱧᱪᱟᱣ ᱞᱮᱠᱟ ᱞᱤᱴᱤᱯ ᱞᱤᱴᱤᱯ ᱛᱟᱦᱮᱱᱚᱜ᱾ ᱢᱮᱰᱤᱠᱟᱞ ᱨᱮ ᱱᱩᱠᱩ ᱠᱚ ᱨᱮᱯᱷᱟᱨ ᱞᱮᱫ ᱠᱤᱱᱟ᱾ ᱱᱚᱣᱟ ᱟᱹᱞᱤᱧ ᱴᱷᱮᱱ ᱫᱚ ᱱᱚᱣᱟ ᱨᱮᱯᱷᱟᱨ ᱠᱟᱜᱚᱡᱽ ᱢᱮᱱᱟᱜᱼᱟ᱾ ᱟᱫᱚ ᱟᱹᱞᱤᱧ ᱴᱷᱮᱱ ᱫᱚ ᱱᱚᱣᱟ ᱨᱟᱭᱨᱚᱝᱯᱩᱨ ᱠᱷᱚᱱᱟᱜ ᱱᱚᱣᱟ ᱨᱮᱯᱷᱟᱨ ᱠᱟᱜᱚᱡᱽ ᱢᱮᱱᱟᱜᱼᱟ᱾ ᱱᱚᱣᱟ ᱫᱚ ᱨᱮᱯᱷᱟᱨ ᱠᱟᱜᱚᱡᱽ ᱠᱟᱱᱟ᱾ ᱟᱹᱰᱤ ᱦᱟᱨᱠᱮᱛ ᱠᱤᱱ ᱛᱟᱦᱮᱸ ᱠᱟᱱᱟ᱾ ᱟᱫᱚ ᱱᱩᱠᱤᱱ ᱜᱮ ᱟᱹᱞᱤᱧ ᱠᱤᱱ ᱛᱚᱞᱟᱥ ᱠᱮᱫ ᱞᱤᱧᱟ᱾ ᱱᱩᱠᱤᱱ ᱠᱤᱱ ᱛᱚᱞᱟᱥ ᱠᱮᱫ ᱞᱤᱧ ᱛᱮ, ᱯᱮᱥᱮᱱᱴ ᱢᱟ ᱡᱚᱞᱚ ᱯᱷᱚᱞᱚᱭ ᱨᱩᱣᱟᱹᱜ ᱠᱟᱱᱟ, ᱮᱠᱫᱚᱢ ᱯᱩᱨᱟᱹ ᱩᱱᱤ ᱢᱟ ᱢᱩᱥᱠᱤᱞ ᱵᱮᱯᱟᱨ, ᱵᱮᱰ ᱨᱮᱜᱮ ᱢᱮᱱᱟᱭᱟ᱾ ᱟᱫᱚ ᱱᱩᱠᱤᱱ ᱠᱤᱱ ᱠᱚᱱᱴᱟᱠᱴ ᱠᱮᱫ ᱞᱤᱧᱟ᱾ ᱛᱟᱭᱚᱢ ᱵᱟᱨᱤᱯᱚᱫᱟ ᱠᱚ ᱨᱮᱯᱷᱟᱨ ᱠᱮᱫ ᱠᱤᱱᱟ᱾ ᱵᱟᱨᱤᱯᱚᱫᱟ ᱨᱮᱯᱷᱟᱨ ᱠᱟᱛᱮ, ᱵᱟᱨᱤᱯᱚᱫᱟ ᱵᱟᱝ ᱤᱫᱤ ᱠᱟᱛᱮ ᱰᱟᱭᱨᱮᱠᱴ ᱟᱹᱞᱤᱧ ᱴᱷᱮᱱ ᱠᱤᱱ ᱤᱫᱤ ᱠᱮᱫ ᱠᱤᱱᱟ᱾ ᱟᱫᱚ ᱨᱟᱱᱮ ᱡᱚᱢ ᱠᱮᱜᱼᱟ, ᱡᱟᱦᱳᱠ ᱨᱟᱱᱮ ᱡᱚᱢ ᱠᱮᱜᱼᱟ, ᱵᱮᱥ ᱮᱱᱟᱭ᱾ ᱱᱚᱨᱢᱟᱞ ᱛᱮᱫᱚ ᱥᱴᱟᱨᱴ ᱞᱮᱱᱟ 1.5 ᱢᱟᱹᱦᱱᱟᱹ ᱛᱮ, ᱱᱚᱨᱢᱟᱞ ᱛᱮ ᱥᱴᱟᱨᱴ ᱞᱮᱱᱟ, 1.3 ᱦᱮᱡ ᱞᱮᱱᱟ 1.5 ᱢᱟᱹᱦᱱᱟᱹ ᱵᱷᱤᱛᱨᱤ ᱨᱮ᱾ ᱟᱫᱚ ᱠᱳᱨᱥ ᱮ ᱠᱚᱢᱯᱞᱤᱴ ᱮᱱ ᱠᱷᱟᱱ ᱫᱚ 0.6, ᱵᱟᱝ, 0.7᱾ ᱤᱱᱟᱹ ᱛᱟᱭᱚᱢ ᱟᱨᱦᱚᱸ ᱥᱚᱯᱛᱟᱦᱚ ᱯᱚᱨᱮ ᱴᱮᱥᱴ ᱠᱮᱜᱼᱟ ᱠᱤᱱ, ᱛᱟᱨᱯᱚᱨᱮ 0.6 ᱦᱮᱡ ᱮᱱᱟ᱾ ᱟᱫᱚ ᱱᱟᱯᱟᱭ ᱜᱮ ᱱᱤᱛᱚᱜ᱾ ᱟᱫᱚ ᱟᱹᱵᱤᱱᱤᱡ ᱦᱚᱲ ᱱᱤᱛᱚᱜ ᱱᱚᱣᱟ ᱜᱮ ᱱᱮᱦᱚᱨ ᱛᱟᱦᱮᱱ ᱠᱟᱱᱟ, ᱡᱤᱞ ᱟᱹᱛᱷᱟᱹᱲᱤ ᱟᱞᱚᱵᱤᱱ ᱡᱚᱢ ᱦᱚᱪᱚᱣᱟᱭᱟ, ᱟᱨ ᱞᱟᱸᱜᱟ ᱫᱷᱟᱹᱵᱤᱡ ᱟᱞᱚᱵᱤᱱ ᱠᱟᱹᱢᱤ ᱦᱚᱪᱚᱣᱟᱭᱟ, ᱦᱟᱨᱰ ᱞᱮᱵᱚᱨ ᱡᱮᱢᱚᱱ ᱟᱞᱚᱵᱤᱱ᱾ ᱴᱷᱤᱠ ᱜᱮᱭᱟ? ᱴᱷᱤᱠ ᱜᱮᱭᱟ, ᱚᱱᱮ ᱚᱱᱠᱟ᱾ ᱛᱚ ᱥᱟᱱᱟᱢ ᱠᱚ ᱛᱟᱵᱚᱱ ᱵᱟᱲᱟᱭ ᱯᱮ, ᱡᱩᱫᱤ ᱡᱟᱦᱟᱸᱭ ᱵᱚ ᱨᱟᱱᱚᱜ ᱠᱟᱱ ᱫᱚ, ᱠᱤᱰᱱᱤ ᱡᱟᱦᱟᱸᱭ ᱵᱚ ᱨᱟᱱᱚᱜ ᱠᱟᱱᱟ, ᱚᱠᱛᱚ ᱨᱮᱵᱚ ᱨᱟᱱᱚᱜ ᱢᱟ᱾ ᱡᱟᱦᱟᱸ ᱞᱮᱠᱟ ᱵᱚᱱ ᱵᱟᱲᱟᱭ ᱧᱟᱢ ᱠᱮᱜᱼᱟ ᱟᱡᱟᱨ, ᱚᱱᱠᱟ ᱜᱮᱵᱚᱱ ᱵᱟᱲᱟᱭ ᱢᱟ᱾ ᱵᱟᱲᱟᱭ ᱥᱟᱶᱛᱮ ᱡᱮᱢᱚᱱ ᱨᱟᱱ ᱡᱚᱢ ᱨᱮᱭᱟᱜ ᱵᱚᱱ ᱨᱤᱠᱟᱹᱭ ᱢᱟ᱾ ᱴᱷᱤᱠ ᱚᱠᱛᱚ ᱨᱮ ᱨᱟᱱ ᱡᱚᱢ ᱞᱮᱱᱠᱷᱟᱱ ᱫᱚ ᱵᱮᱵᱮᱥ ᱜᱮᱭᱟ, ᱦᱟᱨᱟᱥᱢᱮᱱᱴ ᱨᱮᱭᱟᱜ ᱫᱚ ᱵᱟᱹᱱᱩᱜᱼᱟ᱾ ᱤᱠᱷᱟᱹᱱ ᱱᱮᱦᱚᱨ ᱛᱟᱦᱮᱱ ᱠᱟᱱᱟ ᱱᱚᱣᱟ ᱜᱮ, ᱡᱟᱦᱟᱸ ᱨᱮᱜᱮ ᱨᱟᱱ ᱡᱚᱢ ᱯᱮ, ᱟᱭᱩᱨᱵᱮᱫᱤᱠ ᱨᱟᱱ ᱡᱚᱢ ᱯᱮ, ᱵᱟᱠᱷᱟᱱ ᱮᱞᱳᱯᱟᱛᱷᱤᱠ ᱨᱟᱱ ᱡᱚᱢ ᱯᱮ, ᱚᱠᱟᱛᱮ ᱟᱯᱮ ᱵᱮᱥᱚᱜ ᱞᱮᱠᱟ ᱯᱮ ᱵᱩᱡᱷᱟᱹᱣᱮᱫᱼᱟ ᱚᱱᱟ ᱜᱮ ᱡᱚᱢ ᱯᱮ᱾ ᱤᱠᱷᱟᱹᱱ ᱟᱭᱩᱨᱵᱮᱫᱤᱠ ᱨᱮᱭᱟᱜ ᱠᱟᱛᱷᱟ ᱫᱚ ᱤᱧ ᱫᱩᱧ ᱢᱮᱱᱟ, ᱟᱭᱩᱨᱵᱮᱫᱤᱠ ᱫᱚ ᱯᱩᱨᱟᱹᱯᱩᱨᱤ ᱵᱮᱵᱮᱥ ᱜᱮᱭᱟ᱾ ᱱᱚᱜᱼᱚᱭ ᱮᱠᱡᱟᱢᱯᱚᱞ ᱯᱮ ᱧᱮᱞ ᱠᱮᱜᱼᱟ, ᱟᱨ ᱱᱩᱠᱤᱱ ᱠᱤᱱ ᱫᱩᱲᱩᱵ ᱟᱠᱟᱱᱟ, ᱟᱹᱠᱤᱱᱤᱡ ᱦᱚᱲ ᱜᱮ ᱱᱚᱝᱠᱟᱭ ᱚᱥᱩᱵᱤᱫᱷᱟ ᱞᱮᱱ ᱛᱟᱦᱮᱸᱫ᱾ ᱛᱚ ᱡᱟᱦᱟᱸ ᱞᱮᱠᱟ ᱠᱩᱧ ᱡᱩᱫᱤ 10 ᱴᱷᱮᱱ, ᱵᱟᱝ, 10 ᱯᱷᱩᱴ ᱠᱟᱛᱮ ᱡᱩᱫᱤ ᱟᱢ 10 ᱡᱟᱭᱜᱟ ᱨᱮᱢ ᱞᱟᱭᱟ, ᱫᱟᱜ ᱵᱟᱭ ᱥᱮᱛᱮᱧᱚᱜᱼᱟ᱾ ᱡᱩᱫᱤ 10 ᱯᱷᱩᱴ ᱠᱟᱛᱮ ᱢᱤᱫ ᱴᱷᱮᱱ ᱜᱮᱢ ᱞᱟᱭᱟ, 100 ᱯᱷᱩᱴ ᱦᱩᱭᱩᱜᱼᱟ, ᱫᱟᱜ ᱫᱚ ᱥᱮᱛᱮᱧᱚᱜᱼᱟ᱾ ᱚᱱᱟ ᱞᱮᱠᱟ ᱜᱮ ᱟᱢ ᱯᱮᱥᱮᱱᱥ ᱫᱚᱦᱚ ᱠᱟᱛᱮ, ᱫᱷᱳᱨᱡᱚ ᱫᱚᱦᱚ ᱠᱟᱛᱮ ᱟᱜᱟᱨ ᱢᱤᱫ ᱴᱷᱮᱱ ᱜᱮ ᱵᱮᱥ ᱠᱚᱡ ᱮᱢ ᱴᱨᱤᱴᱢᱮᱱᱴᱚᱜᱼᱟ, ᱛᱤᱱᱟᱹᱜ ᱜᱟᱱ ᱱᱮᱢ ᱟᱹᱨᱤ ᱟᱸᱡᱚᱢ ᱠᱟᱛᱮ, ᱢᱟᱱᱟᱣ ᱵᱟᱛᱟᱣ ᱠᱟᱛᱮ, ᱵᱟᱨᱚᱱ ᱠᱚ, ᱨᱟᱱ ᱡᱚᱢ ᱨᱮᱭᱟᱜ ᱱᱤᱭᱚᱢᱟᱵᱚᱞᱤ ᱵᱮᱥ ᱯᱟᱸᱡᱟ ᱠᱟᱛᱮ, ᱛᱚ ᱥᱤᱭᱳᱨ ᱵᱮᱵᱮᱥ ᱜᱮᱭᱟ᱾ ᱚᱱᱟ ᱥᱟᱶᱛᱮ ᱧᱮᱞ ᱛᱚᱨᱟ ᱦᱩᱭᱩᱜᱼᱟ, ᱠᱤᱰᱱᱤ ᱫᱚᱭ ᱡᱚᱢᱟ ᱦᱮᱢᱳᱜᱞᱳᱵᱤᱱ, ᱥᱳᱰᱤᱭᱟᱢ, ᱯᱚᱴᱟᱥᱤᱭᱟᱢ ᱟᱨ ᱠᱟᱞᱥᱤᱭᱟᱢ ᱥᱟᱶᱛᱮ ᱡᱟᱦᱟᱸ ᱛᱤᱱᱟᱹᱜ ᱜᱮ ᱦᱚᱲᱢᱚ ᱨᱮᱱᱟᱝ ᱡᱟᱭᱛᱮ ᱥᱟᱱᱟᱢᱮ ᱪᱮᱯᱮᱡ ᱥᱤᱫᱷᱟᱹᱣ ᱠᱟᱜᱼᱟ᱾ ᱛᱚ ᱠᱤᱰᱱᱤ ᱨᱟᱱᱚᱜ ᱛᱩᱞᱩᱡ ᱛᱩᱞᱩᱡ ᱛᱮ ᱱᱚᱣᱟ ᱠᱚ ᱠᱟᱹᱴᱤᱡ ᱛᱟᱞᱟᱨᱮ ᱛᱟᱞᱟᱨᱮ ᱴᱮᱥᱴ ᱤᱫᱤ ᱫᱚᱨᱠᱟᱨ᱾ ᱡᱩᱫᱤ ᱵᱟᱵᱟᱨ ᱢᱟ ᱪᱟᱸᱫᱚ ᱨᱮ ᱵᱟᱝ, ᱦᱚᱸ, 2 ᱥᱚᱯᱛᱟᱦᱚ, ᱪᱟᱸᱫᱚ ᱫᱚ ᱵᱟᱝᱟ, 2 ᱥᱚᱯᱛᱟᱦᱚ ᱦᱩᱭᱮᱱ ᱠᱷᱟᱱ, 2 ᱥᱚᱯᱛᱟᱦᱚ ᱦᱩᱭᱮᱱ ᱠᱷᱟᱱ ᱵᱞᱟᱰ ᱠᱤᱱ ᱴᱮᱥᱴ ᱢᱟ᱾ ᱵᱞᱟᱰ ᱴᱮᱥᱴ ᱫᱚᱨᱠᱟᱨᱚᱜ ᱠᱟᱱᱟ, ᱥᱳᱰᱤᱭᱟᱢ, ᱯᱚᱴᱟᱥᱤᱭᱟᱢ, ᱦᱮᱢᱳᱜᱞᱳᱵᱤᱱ ᱟᱨ ᱠᱟᱞᱥᱤᱭᱟᱢ᱾ ᱱᱤᱭᱟᱹ ᱠᱚ ᱡᱤᱱᱤᱥ ᱪᱮᱠ ᱮᱱ ᱠᱷᱟᱱ ᱪᱮᱫ ᱠᱚ ᱯᱟᱪᱷᱮ ᱠᱚᱢᱚᱜ ᱠᱟᱱᱟ ᱪᱮ? ᱠᱤᱰᱱᱤ ᱜᱮᱢ ᱨᱟᱱᱚᱜᱼᱟ, ᱡᱩᱫᱤ ᱦᱟᱱᱛᱮ ᱰᱟᱣᱩᱱᱚᱜᱼᱟ, ᱮᱱᱠᱷᱟᱱ ᱫᱚ ᱯᱮᱥᱮᱱᱴ ᱮ ᱦᱚᱭᱨᱟᱱᱚᱜᱼᱟ, ᱛᱟᱹᱦᱩᱭ ᱞᱟᱸᱜᱟᱜᱼᱟ, ᱞᱟᱸᱜᱟ ᱞᱮᱱᱠᱷᱟᱱ ᱠᱤᱰᱱᱤ ᱟᱨᱦᱚᱸ ᱰᱮᱵᱷᱞᱚᱯᱟ᱾ ᱛᱚ ᱚᱱᱟ ᱞᱟᱹᱜᱤᱫ ᱱᱮᱦᱚᱨ ᱛᱟᱦᱮᱱ ᱠᱟᱱᱟ, ᱨᱟᱱᱚᱜ ᱛᱟᱵᱚᱱ ᱯᱮ᱾ ᱴᱟᱭᱤᱴ ᱨᱟᱱᱚᱜ ᱛᱟᱵᱚᱱ ᱯᱮ᱾ ᱠᱤᱰᱱᱤ ᱫᱚ ᱟᱨ ᱢᱤᱫᱴᱟᱝ ᱡᱤᱵᱚᱱ ᱠᱟᱱᱟ᱾ ᱠᱤᱰᱱᱤ ᱵᱮᱢᱟᱨ ᱫᱚ ᱚᱱᱠᱟᱱᱟᱜ ᱠᱟᱱᱟ, ᱡᱤᱵᱚᱱᱮ ᱤᱫᱤ ᱩᱛᱟᱹᱨᱟ᱾ ᱡᱩᱫᱤ ᱨᱟᱭᱤᱴ ᱴᱟᱭᱤᱢ ᱨᱮᱢ ᱨᱟᱱᱚᱜᱼᱟ, ᱴᱷᱤᱠ ᱮᱢ ᱨᱟᱱᱚᱜᱼᱟ, ᱟᱨ ᱠᱚᱱᱴᱤᱱᱤᱭᱩᱢ ᱨᱟᱱᱚᱜᱼᱟ, ᱟᱨ ᱢᱟᱱᱟᱣ ᱵᱟᱛᱟᱣ ᱠᱟᱛᱮᱢ ᱪᱟᱞᱟᱜᱼᱟ, ᱮᱱᱠᱷᱟᱱ ᱫᱚ ᱥᱤᱭᱳᱨ ᱵᱮᱵᱮᱥ ᱜᱮᱭᱟ ᱟᱨ ᱵᱮᱥᱚᱜ ᱜᱮᱭᱟ, ᱦᱟᱨᱟᱥᱢᱮᱱᱴ ᱨᱮᱭᱟᱜ ᱵᱟᱹᱱᱩᱜᱼᱟ᱾ ᱤᱠᱷᱟᱹᱱ ᱴᱷᱤᱠ ᱥᱚᱢᱚᱭ ᱨᱮ, ᱞᱮᱴ ᱞᱮᱱᱠᱷᱟᱱ ᱪᱮ ᱞᱤᱵᱷᱟᱨ ᱠᱚ ᱤᱱᱯᱷᱮᱠᱥᱚᱱᱚᱜᱼᱟ᱾ ᱞᱤᱵᱷᱟᱨ ᱡᱩᱫᱤ ᱤᱱᱯᱷᱮᱠᱥᱚᱱ ᱞᱮᱱᱠᱷᱟᱱ ᱚᱱᱟ ᱵᱮᱵᱮᱥ ᱢᱩᱥᱠᱤᱞᱟ᱾ ᱛᱟᱭᱚᱢ ᱫᱚ ᱨᱟᱱ ᱜᱮᱵᱚᱱ ᱫᱩᱥᱟᱹᱣᱟ ᱡᱮ ᱯᱷᱟᱞᱱᱟ ᱯᱷᱟᱞᱱᱟ ᱨᱟᱱᱤᱧ ᱡᱚᱢ ᱠᱮᱜᱼᱟ, ᱚᱱᱟ ᱨᱟᱱ ᱛᱮ ᱤᱧ ᱵᱟᱹᱧ ᱵᱮᱥ, ᱚᱱᱠᱟ ᱵᱚᱱ ᱢᱮᱱᱟ᱾ ᱛᱚ ᱚᱱᱟ ᱞᱟᱹᱜᱤᱫ ᱡᱩᱫᱤ ᱤᱧ ᱴᱷᱮᱱ ᱠᱷᱚᱱᱟᱜ ᱨᱟᱱ ᱯᱮ ᱤᱫᱤ ᱛᱟᱵᱚᱱᱟ, ᱤᱧ ᱫᱚ ᱳᱰᱤᱥᱟ ᱯᱚᱱᱚᱛ ᱵᱷᱚᱸᱡᱽ ᱫᱤᱥᱚᱢ, ᱨᱟᱭᱨᱚᱝᱯᱩᱨ ᱡᱟᱯᱟᱜ, ᱵᱚᱦᱚᱲᱫᱟ ᱡᱟᱯᱟᱜ, ᱡᱟᱢᱫᱟ ᱵᱞᱚᱠ, ᱡᱟᱨᱠᱟᱱᱤ ᱯᱚᱧᱪᱟᱭᱮᱛ, ᱩᱞᱤᱰᱤ ᱟᱹᱛᱩ᱾ ᱟᱨᱦᱚᱸ ᱫᱚᱦᱲᱟ, ᱨᱟᱭᱨᱚᱝᱯᱩᱨ ᱥᱩᱨ, ᱡᱟᱢᱫᱟ ᱵᱞᱚᱠ, ᱡᱟᱨᱠᱟᱱᱤ ᱯᱚᱧᱪᱟᱭᱮᱛ, ᱟᱹᱛᱩ ᱫᱚ ᱩᱞᱤᱰᱤ᱾ ᱯᱷᱳᱱ ᱠᱟᱛᱮ ᱯᱮ ᱦᱤᱡᱩᱜ ᱛᱟᱵᱚᱱᱟ᱾ ᱯᱷᱳᱱ ᱱᱚᱢᱵᱚᱨ ᱛᱟᱹᱞᱤᱧ ᱫᱚ ᱦᱩᱭᱩᱜ ᱠᱟᱱᱟ 8763604005᱾ ᱟᱨ ᱫᱚᱦᱲᱟ, ᱯᱷᱳᱱ ᱱᱚᱢᱵᱚᱨ ᱫᱚ 8763604005᱾ ᱤᱱᱟᱹ ᱠᱟᱛᱮ ᱦᱳᱣᱟᱴᱥᱚᱯ ᱱᱚᱢᱵᱚᱨ ᱛᱟᱹᱞᱤᱧ ᱫᱚ 6370681956᱾ ᱟᱨ ᱫᱚᱦᱲᱟ, 6370681956᱾ ᱱᱮᱦᱚᱨ ᱱᱚᱣᱟ ᱜᱮ ᱛᱟᱦᱮᱱ ᱠᱟᱱᱟ, ᱱᱚᱝᱠᱟ ᱜᱮ ᱠᱚᱱᱴᱤᱱᱤᱭᱩ ᱨᱤᱛᱤᱢᱚᱛ, ᱡᱩᱫᱤ ᱟᱵᱚ ᱛᱤᱱᱟᱹᱜ ᱜᱟᱱ ᱱᱮᱣ ᱟᱹᱨᱤ ᱯᱟᱸᱡᱟ ᱠᱟᱛᱮ ᱵᱚᱱ ᱡᱚᱢᱟ, ᱮᱱᱠᱷᱟᱱ ᱥᱤᱭᱳᱨ ᱵᱮᱵᱮᱥ ᱜᱮᱭᱟ᱾ ᱱᱩᱠᱤᱱᱟᱜ ᱡᱟᱦᱟᱸ ᱞᱮᱠᱟ 8 ᱯᱚᱭᱮᱱᱴ ᱛᱟᱦᱮᱸ ᱠᱟᱱᱟ, 8.26 ᱛᱟᱦᱮᱸ ᱠᱟᱱᱟ ᱠᱨᱤᱭᱮᱴᱤᱱᱟᱭᱤᱱ, ᱨᱟᱱ ᱠᱤᱱ ᱡᱚᱢ ᱠᱚᱢᱯᱞᱤᱴ ᱠᱮᱫ ᱠᱷᱟᱱ, ᱠᱳᱨᱥ ᱠᱚᱢᱯᱞᱤᱴ ᱠᱷᱟᱱ ᱫᱚ 0.7 ᱦᱮᱡ ᱮᱱᱟ, ᱯᱩᱨᱟᱹ ᱵᱮᱥ ᱦᱚᱲ ᱞᱮᱠᱟ᱾ ᱟᱫᱚ ᱴᱷᱤᱠ ᱜᱮᱭᱟ, ᱢᱟ ᱡᱚᱦᱟᱨ᱾